ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱱᱤᱛ ᱫᱚ ᱯᱷᱟᱥᱴ ᱥᱮᱛᱟᱜ ᱥᱮᱫ ᱠᱷᱚᱱᱟᱜ ᱜᱮ ᱵᱞᱚᱜ ᱤᱧ ᱮᱛᱚᱦᱚᱵ ᱟᱠᱟᱫ ᱛᱟᱵᱚᱱᱟ᱾ ᱟᱨ ᱛᱮᱦᱮᱧ ᱫᱚ ᱵᱷᱟᱹᱭ ᱥᱮᱛᱟᱜ ᱠᱷᱚᱱᱟᱜ ᱜᱮ ᱟᱹᱰᱤ ᱥᱚᱠᱛᱚ ᱫᱷᱟᱨᱟᱭ ᱠᱩᱲᱦᱟᱹᱭ ᱦᱮᱡ ᱟᱠᱟᱱ ᱛᱟᱵᱚᱱᱟ᱾ ᱟᱨ ᱱᱤᱛᱚᱜ ᱫᱚ ᱫᱟᱠᱟ ᱡᱚᱢ ᱞᱟᱹᱜᱤᱫ ᱯᱩᱨᱟᱹᱧ ᱨᱮᱰᱤ ᱩᱛᱟᱹᱨ ᱟᱠᱟᱱ ᱛᱟᱵᱚᱱᱟ᱾ ᱟᱨ ᱦᱚᱸᱜᱼᱚᱭ ᱱᱚᱰᱮ ᱢᱤᱫᱴᱟᱝ ᱡᱷᱟᱢᱮᱞᱟ ᱱᱟᱢᱵᱟᱨ ᱢᱮᱱᱟᱭ ᱛᱟᱵᱚᱱᱟ᱾ ᱱᱚᱜᱼᱚᱭ ᱱᱚᱰᱮ ᱱᱩᱭ ᱫᱚ ᱡᱷᱟᱢᱮᱞᱟ ᱱᱟᱢᱵᱟᱨ 2, 1 ᱫᱚ ᱦᱟᱹᱱᱤ ᱦᱟᱸᱰᱮ ᱢᱮᱱᱟᱭ ᱛᱟᱵᱚᱱᱟ, ᱦᱟᱹᱱᱤ ᱛᱤᱸᱜᱩ ᱟᱠᱟᱱᱟᱭ᱾ ᱟᱨ 3 ᱫᱚ ᱦᱟᱹᱱᱤ ᱦᱟᱸᱰᱮ ᱢᱮᱱᱟᱭ ᱛᱟᱵᱚᱱᱟ, ᱱᱩᱭ ᱫᱩᱲᱩᱵ ᱟᱠᱟᱱᱟᱭ᱾ ᱱᱩᱭ ᱫᱚ ᱱᱤᱛ ᱜᱷᱟᱹᱲᱤᱡ ᱜᱮ ᱵᱮᱨᱮᱫ ᱮᱱᱟᱭ, ᱵᱨᱟᱥ ᱮᱱᱟᱭ, ᱛᱟᱨᱯᱚᱨᱮ ᱟᱹᱣᱨᱤ ᱡᱚᱢᱟᱭ᱾ ᱦᱟᱹᱱᱤ ᱫᱚ ᱡᱚᱢᱮ ᱮᱠᱫᱚᱢ ᱡᱚᱢ ᱨᱮᱜᱮ ᱵᱮᱥᱛᱚ ᱩᱛᱟᱹᱨ ᱟᱠᱟᱱᱟᱭ᱾ ᱟᱨ ᱱᱩᱭ ᱫᱚ ᱡᱚᱢ ᱞᱟᱦᱟ ᱟᱠᱟᱫᱟᱭ ᱵᱟᱝ? ᱡᱚᱢ ᱟᱠᱟᱫᱟᱢ? ᱱᱩᱭ ᱫᱚ ᱡᱚᱢ ᱞᱟᱦᱟ ᱟᱠᱟᱫᱟᱭ, ᱱᱩᱭ ᱫᱚ ᱟᱹᱣᱨᱤ ᱡᱚᱢᱟᱭ, ᱦᱟᱹᱱᱤ ᱫᱚ ᱡᱚᱢᱮᱫ ᱜᱮ᱾ ᱮᱭ ᱪᱩᱨᱠᱟᱹ ᱵᱟᱵᱟ, ᱱᱚᱛᱮ ᱠᱚᱭᱚᱜ ᱢᱮ, ᱱᱟᱛᱮᱭᱟ, ᱱᱟᱛᱮ ᱠᱚᱭᱚᱜ ᱢᱮ, ᱱᱟᱛᱮᱭᱟ, ᱱᱟᱛᱮᱭᱟ, ᱵᱟᱭ ᱠᱚᱭᱚᱜᱟᱭ᱾ ᱟᱨ ᱛᱮᱦᱮᱧᱟᱜ ᱠᱩᱲᱦᱟᱹ ᱫᱚᱯᱮ ᱧᱮᱞ ᱫᱟᱲᱮᱭᱟᱜ ᱠᱟᱱᱟ, ᱪᱮᱫᱠᱟᱭ ᱠᱩᱲᱦᱟᱹ ᱠᱟᱫᱟ, ᱯᱩᱨᱟᱹ ᱮᱠᱫᱚᱢ ᱠᱩᱴᱷᱤᱱ ᱠᱩᱲᱦᱟᱹ ᱠᱟᱫᱟᱭ᱾ ᱪᱮᱛᱟᱱ ᱥᱮᱫ ᱢᱟ ᱪᱮᱫ ᱦᱚᱸ ᱵᱟᱭ ᱧᱮᱞᱚᱜ ᱠᱟᱱᱟ, ᱯᱩᱨᱟᱹᱴᱟ ᱜᱮ ᱠᱩᱲᱦᱟᱹ ᱠᱟᱫᱟᱭ᱾ ᱟᱨ ᱱᱚᱛᱮ ᱫᱟᱠᱟ, ᱢᱮᱰᱟᱢ ᱡᱤ ᱫᱚ ᱫᱟᱠᱟᱭ ᱡᱚᱢ ᱨᱮᱰᱤᱭᱮᱫ ᱛᱟᱵᱚᱱᱟ ᱦᱚᱸᱜᱼᱚᱭ ᱱᱚᱰᱮ᱾ ᱟᱨ ᱤᱧ ᱞᱟᱹᱜᱤᱫ ᱦᱚᱸ ᱱᱚᱰᱮ ᱥᱟᱶ ᱛᱚᱨᱟ ᱠᱟᱫᱟ᱾ ᱟᱨ ᱛᱮᱦᱮᱧ ᱨᱮᱫᱚ ᱩᱛᱩ ᱢᱮᱱᱟᱜ ᱛᱟᱵᱚᱱᱟ ᱪᱮᱫ ᱪᱮᱫ ᱠᱚ? ᱛᱮᱦᱮᱧ ᱫᱚ ᱢᱮᱱᱟᱜ ᱛᱟᱞᱮᱭᱟ ᱩᱛᱩ, ᱟᱭᱟᱜ ᱩᱛᱩ ᱜᱤᱧ ᱫᱟᱠᱟ, ᱤᱧᱟᱹᱜ ᱫᱚ ᱵᱟᱝ᱾ ᱥᱟᱵᱟᱠᱚᱜ ᱠᱷᱟᱱ ᱟᱭᱟᱜ ᱜᱮ ᱥᱟᱵᱟᱠᱚᱜᱼᱟ᱾ ᱠᱚᱯᱤ ᱟᱲᱟᱜ, ᱟᱹᱞᱩ ᱥᱤᱯᱤ ᱟᱨ ᱤᱱᱟᱹᱜᱮ᱾ ᱟᱨ ᱫᱟᱹᱞ ᱨᱟᱥᱮ, ᱟᱡ ᱫᱚ ᱫᱟᱠᱟ ᱨᱮᱜᱮ ᱫᱩᱞ ᱩᱛᱟᱹᱨ ᱠᱟᱣᱫᱟᱭ ᱟᱨ ᱤᱧᱟᱹᱜ ᱫᱚ ᱦᱚᱸᱜᱼᱚᱭ ᱱᱚᱰᱮ ᱫᱚᱦᱚ ᱠᱟᱫᱟᱭ᱾ ᱟᱨ ᱱᱤᱛᱚᱜ ᱵᱟᱡᱟᱜ ᱠᱟᱱ ᱛᱟᱵᱚᱱᱟ, ᱚᱱᱮᱧ ᱞᱟᱹᱭ ᱠᱮᱫ ᱞᱮᱠᱟ, ᱛᱤᱱᱟᱹᱜ ᱵᱟᱡᱟᱜ ᱠᱟᱱᱟ? 6ᱴᱟ ᱵᱟᱝ? 7ᱴᱟ ᱞᱮᱠᱟ ᱥᱟᱰᱮ ᱠᱟᱱᱟ᱾ ᱟᱨ ᱥᱮᱛᱟᱜ ᱨᱮᱜᱮ ᱛᱮᱦᱮᱧ ᱫᱚ ᱫᱟᱠᱟ ᱡᱚᱢ ᱦᱩᱭᱩᱜᱼᱟ᱾ ᱟᱨ ᱫᱟᱠᱟ ᱡᱚᱢ ᱠᱟᱛᱮᱫ ᱢᱟᱨᱠᱮᱴ ᱥᱮᱫ ᱠᱟᱹᱴᱤᱡ ᱪᱟᱞᱟᱣ ᱦᱩᱭᱩᱜᱼᱟ᱾ ᱥᱚᱵᱽᱡᱤ ᱵᱟᱹᱱᱩᱜᱼᱟ ᱵᱟᱝ? ᱥᱚᱵᱽᱡᱤ ᱵᱟᱹᱱᱩᱜᱼᱟ᱾ ᱟᱨ ᱟᱡ ᱫᱚ ᱦᱟᱸᱜ ᱮ ᱪᱟᱞᱟᱜ ᱛᱟᱵᱚᱱᱟ, ᱦᱳᱲᱳ ᱦᱮᱲᱦᱮᱫ ᱠᱟᱹᱢᱤ ᱪᱟᱞᱟᱜ ᱛᱟᱵᱚᱱᱟᱭ᱾ ᱟᱨ ᱵᱤᱴᱤ ᱟᱨ ᱤᱧ ᱛᱮᱫᱚ ᱦᱟᱸᱜ ᱛᱮᱦᱮᱧ ᱫᱚ, ᱵᱤᱴᱤ ᱫᱚ ᱦᱟᱸᱜ ᱤᱧ ᱤᱫᱤᱭᱟ ᱥᱮ ᱵᱟᱝ? ᱤᱫᱤ ᱛᱚᱨᱟᱭᱤᱧ᱾ ᱢᱤᱫ ᱜᱷᱟᱹᱲᱤᱡ ᱥᱚᱵᱽᱡᱤ ᱢᱟᱨᱠᱮᱴ ᱞᱤᱧ ᱪᱟᱞᱟᱜᱼᱟ, ᱥᱚᱵᱽᱡᱤ ᱠᱚ ᱠᱟᱹᱴᱤᱡ ᱵᱟᱹᱱᱩᱜᱼᱟ᱾ ᱟᱨ ᱱᱚᱛᱮ ᱦᱚᱸ ᱥᱚᱵᱽᱡᱤ ᱠᱚ ᱟᱹᱜᱩᱭ ᱫᱟᱠᱚ, ᱠᱟᱹᱴᱤᱡ ᱵᱟᱹᱲᱛᱤ ᱧᱚᱜ ᱠᱚ ᱥᱟᱵ ᱮᱫᱟ ᱠᱚ ᱱᱮᱛᱟᱨ ᱫᱚ ᱵᱟᱝ᱾ ᱢᱟᱲᱟᱝ ᱫᱚ ᱴᱷᱤᱠ ᱴᱷᱟᱠ ᱜᱮᱠᱚ ᱟᱹᱜᱩᱭᱮᱫ ᱛᱟᱦᱮᱱᱟ, ᱟᱹᱜᱩᱭ ᱫᱟᱠᱚ ᱛᱚ, ᱤᱱᱟᱹ ᱦᱚᱛᱮᱡ ᱛᱮ ᱵᱟᱹᱲᱛᱤ ᱧᱚᱜ ᱜᱮᱠᱚ ᱥᱟᱵ ᱫᱟᱠᱚ᱾ ᱟᱨ ᱥᱟᱵ ᱠᱟᱛᱮᱫ ᱠᱚ, ᱢᱟᱱᱮ, ᱵᱟᱹᱲᱛᱤ ᱴᱟᱠᱟ ᱠᱚ ᱪᱟᱨᱡᱽ ᱠᱚ ᱦᱟᱛᱟᱣ ᱫᱟᱠᱚ᱾ ᱟᱨ ᱚᱱᱟ ᱠᱷᱟᱹᱛᱤᱨ ᱛᱮ ᱡᱮᱦᱮᱛᱩ ᱢᱮᱱᱟᱧ ᱜᱮᱭᱟ ᱦᱟᱸᱜ, ᱤᱧ ᱪᱟᱞᱟᱜ ᱛᱟᱵᱚᱱᱟ, ᱥᱚᱵᱽᱡᱤ ᱢᱟᱨᱠᱮᱴ ᱥᱮᱫ ᱤᱧ ᱪᱟᱞᱟᱜᱼᱟ᱾ ᱟᱨ ᱦᱩᱸᱜᱼᱩᱭ ᱱᱚᱰᱮ ᱢᱤᱫᱴᱟᱝ ᱢᱮᱱᱟᱭ ᱛᱟᱵᱚᱱᱟ, ᱩᱱᱤ ᱫᱚᱧ ᱩᱫᱩᱜ ᱮᱭᱟ ᱥᱮ ᱵᱟᱝ? ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱱᱤᱛ ᱜᱷᱟᱹᱲᱤ ᱫᱚ ᱫᱟᱠᱟᱧ ᱡᱚᱢ ᱞᱮᱛᱟᱵᱚᱱ ᱜᱮ᱾ ᱟᱨ ᱱᱩᱭᱟᱜ ᱢᱟ ᱡᱚᱢ ᱨᱮᱰᱤ ᱩᱛᱟᱹᱨ ᱜᱚᱫ ᱟᱠᱟᱱᱟᱭ ᱦᱟᱸᱜ᱾ ᱜᱟᱛᱮ ᱠᱚᱯᱮ ᱧᱮᱞ ᱫᱟᱲᱮᱭᱟᱭ ᱠᱟᱱᱟ, ᱦᱚᱸᱜᱼᱚᱭ ᱱᱤᱛᱚᱜ ᱫᱚ ᱢᱮᱨᱚᱢ ᱤᱫᱤ ᱦᱮᱡ ᱮᱱ ᱛᱟᱵᱚᱱᱟᱭ᱾ ᱟᱨ ᱛᱮᱦᱮᱧ ᱫᱚ ᱦᱟᱱᱮᱧ ᱢᱮᱱ ᱠᱮᱫ ᱞᱮᱠᱟ ᱠᱟᱹᱢᱤ ᱪᱟᱣ ᱞᱮᱱ ᱛᱟᱵᱚᱱᱟᱭ, ᱟᱨ ᱱᱤᱛ ᱜᱷᱟᱹᱲᱤ ᱜᱮ ᱥᱮᱴᱮᱨᱱᱟ᱾ ᱟᱨ ᱤᱧ ᱫᱚ ᱱᱚᱛᱮ ᱨᱮ ᱢᱮᱨᱚᱢ ᱤᱧ ᱜᱩᱯᱤ ᱠᱟᱱᱟ᱾ ᱫᱮᱞᱟ ᱱᱚᱛᱮ ᱨᱮ ᱠᱟᱹᱴᱤᱡ ᱞᱟᱝ ᱜᱟᱞᱢᱟᱨᱟᱣ ᱞᱮᱱ ᱜᱮ᱾ ᱜᱟᱞᱢᱟᱨᱟᱣ ᱦᱟᱱᱮ ᱵᱟᱹᱜᱤ ᱦᱚᱴᱚ ᱠᱟᱣᱫᱮᱭᱟ᱾ ᱦᱟᱱᱛᱮ ᱨᱮ ᱵᱟᱹᱜᱤ ᱦᱚᱴᱚ ᱠᱟᱣᱫᱮᱭᱟᱢ? ᱚᱠᱚᱭᱮᱢ ᱵᱟᱹᱜᱤ ᱦᱚᱴᱚ ᱠᱟᱣᱫᱮᱭᱟ? ᱢᱚᱱᱟᱭ ᱵᱟᱹᱜᱤ ᱦᱚᱴᱚ ᱠᱟᱣᱫᱮᱭᱟ᱾ ᱛᱟᱨ ᱢᱟᱱᱮ ᱯᱮ ᱵᱩᱡᱽ ᱫᱟᱲᱮᱭᱟᱜ ᱠᱟᱱᱟ, ᱵᱤᱴᱤ᱾ ᱢᱚᱱᱟ ᱫᱚ ᱫᱩᱞᱟᱹᱲ ᱛᱮᱞᱮ ᱦᱚᱦᱚᱣᱟᱭᱟ ᱵᱤᱴᱤ ᱜᱮ᱾ ᱟᱫᱚ ᱱᱤᱛᱚᱜ ᱫᱚ ᱵᱮᱲᱟ ᱢᱟᱭ ᱦᱟᱹᱥᱩᱨ ᱩᱛᱟᱹᱨ ᱟᱠᱟᱱᱟᱭ, ᱮᱱ ᱨᱮᱦᱚᱸ ᱤᱧ ᱫᱚ ᱢᱮᱱᱟ ᱦᱟᱛᱟᱲᱤᱧ ᱜᱮᱭᱟ, ᱪᱮᱫᱟᱜ ᱥᱮ ᱱᱤᱭᱟᱹ ᱥᱚᱢᱚᱭ ᱨᱮᱫᱚ ᱥᱮ ᱱᱚᱝᱠᱟᱱ ᱦᱟᱞᱚᱛ ᱦᱩᱭᱩᱜ ᱠᱟᱱᱟ ᱥᱮ ᱵᱟᱝ ᱱᱩᱠᱩ ᱠᱚᱣᱟᱜ ᱤᱫᱤ ᱠᱟᱛᱮᱫ᱾ ᱟᱹᱪᱩᱨᱮᱢ, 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 ᱩᱱᱤ ᱟᱹᱰᱤ ᱯᱤᱴᱩᱠ ᱠᱟᱱ ᱛᱟᱹᱞᱤᱧᱟᱭ ᱩᱱᱤᱴᱟᱜ ᱫᱚ, ᱩᱱᱤ ᱠᱩᱯᱤ ᱥᱮᱫ ᱜᱮ ᱪᱟᱜᱼᱟᱭ ᱩᱱᱤᱴᱟᱜ᱾ ᱟᱫᱚ ᱱᱚᱝᱠᱟ ᱦᱟᱞᱚᱛ ᱫᱚ ᱦᱩᱭ ᱟᱠᱟᱱᱟ ᱥᱮ ᱟᱹᱞᱤᱧ ᱥᱩᱢᱩᱝᱟᱜ ᱫᱚ ᱵᱟᱝ, ᱢᱟᱱᱮ ᱥᱮᱨᱢᱟ ᱡᱟᱹᱲᱤ ᱵᱟᱹᱱᱩᱜᱼᱟ᱾ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ ᱥᱮᱨᱢᱟ ᱡᱟᱹᱲᱤ ᱛᱟᱦᱮᱸ ᱞᱮᱱᱠᱷᱟᱱ ᱢᱮᱨᱚᱢ ᱠᱚᱫᱚ ᱦᱟᱸᱜ ᱱᱚᱣᱟ ᱠᱚᱨᱮ ᱜᱮᱠᱚ ᱟᱹᱛᱤᱧ ᱵᱤ ᱠᱚᱜ ᱛᱟᱞᱮᱭᱟ᱾ ᱟᱫᱚ ᱥᱮᱨᱢᱟ ᱡᱟᱹᱲᱤ ᱢᱟ ᱱᱤᱭᱟᱹ ᱥᱚᱢᱚᱭ ᱵᱟᱹᱱᱩᱜ ᱠᱷᱟᱹᱛᱤᱨ ᱱᱤᱭᱟᱹ ᱥᱮᱨᱢᱟ ᱫᱚ ᱟᱹᱰᱤ ᱞᱮᱴ ᱟᱠᱟᱱᱟ, ᱟᱹᱰᱤ ᱞᱮᱴ ᱟᱠᱟᱱᱟ᱾ ᱟᱨ ᱚᱭᱮᱫᱟᱨ ᱢᱟᱠᱚ ᱠᱷᱚᱵᱚᱨᱤᱭᱟᱹ ᱠᱚᱫᱚ ᱠᱚ ᱞᱟᱹᱭᱮᱫ ᱜᱮᱭᱟ ᱠᱚ ᱦᱟᱸᱜ ᱱᱤᱭᱟᱹ ᱦᱚᱯᱛᱟ ᱵᱷᱤᱛᱤᱨ ᱨᱮᱜᱮ ᱦᱟᱸᱜ ᱥᱮᱨᱢᱟ ᱡᱟᱹᱲᱤ ᱫᱚ ᱟᱹᱰᱤ ᱞᱚᱜᱚᱱ ᱫᱷᱟᱨᱟ ᱜᱮ ᱦᱩᱭ ᱜᱚᱫᱚᱜᱼᱟ᱾ ᱛᱚ ᱠᱷᱚᱵᱚᱨᱤᱭᱟᱹ ᱠᱚᱫᱚ ᱚᱱᱠᱟ ᱜᱮᱠᱚ ᱢᱮᱱ ᱫᱟᱠᱚ, ᱥᱮᱨᱢᱟ ᱡᱟᱹᱲᱤ ᱫᱚ ᱱᱤᱛ ᱫᱷᱟᱹᱵᱤᱡ ᱛᱮ ᱵᱟᱝ ᱦᱮᱡ ᱟᱠᱟᱱᱟ᱾ ᱟᱨ ᱚᱭᱮᱫᱟᱨ ᱨᱮᱱᱟᱜ ᱟᱵᱷᱟᱵᱽ ᱠᱚᱫᱚ ᱵᱷᱟᱹᱭ ᱚᱱᱠᱟ ᱜᱮ ᱵᱩᱡᱷᱟᱹᱜ ᱠᱟᱱᱟ, ᱦᱮᱸ ᱥᱮ? ᱜᱚᱨᱚᱢ ᱜᱚᱨᱚᱢ ᱵᱩᱡᱷᱟᱹᱜ ᱠᱟᱱᱟ, ᱜᱚᱨᱚᱢ ᱜᱚᱨᱚᱢ ᱵᱩᱡᱷᱟᱹᱜ ᱠᱟᱱᱟ ᱚᱱᱟ ᱦᱚᱛᱮᱡ ᱛᱮ᱾ ᱟᱨ ᱱᱩᱠᱩ ᱫᱚ ᱦᱚᱸᱜᱼᱚ ᱱᱚᱝᱠᱟᱱᱟᱜ ᱠᱚᱜᱮ ᱠᱚ ᱡᱚᱢ ᱦᱚᱪᱚ ᱠᱟᱛᱮ ᱫᱚᱦᱚ ᱦᱩᱭᱩᱜ ᱠᱟᱱᱟ᱾ ᱠᱤᱪᱷᱩ ᱫᱤᱱ ᱢᱟᱲᱟᱝ ᱨᱮ ᱦᱟᱸᱜ ᱟᱹᱜᱩᱣᱟᱠᱚ ᱠᱟᱱ ᱛᱟᱦᱮᱸᱧ ᱥᱟᱨᱡᱚᱢ ᱯᱟᱞᱟ, ᱚᱱᱟ ᱦᱚᱸ ᱵᱷᱟᱹᱭ ᱪᱮᱫ ᱤᱧ ᱢᱮᱛᱟ ᱯᱮᱭᱟ, ᱚᱱᱟ ᱦᱚᱸ ᱯᱟᱹᱲᱩᱭᱱᱟ᱾ ᱯᱷᱟᱹᱜᱩᱱ ᱵᱚᱸᱜᱟ ᱧᱩᱨ ᱟᱠᱟᱱᱟ ᱥᱮ, ᱚᱱᱟ ᱠᱟᱨᱚᱱ ᱛᱮᱜᱮ᱾ ᱦᱮᱸ, ᱚᱠᱟᱨᱮ? ᱦᱟᱹᱲᱩᱭ ᱦᱮᱡ ᱟᱠᱟᱱᱟᱭ, ᱦᱟᱹᱲᱩᱭ ᱦᱮᱡ ᱟᱠᱟᱱᱟᱭ ᱞᱟᱹᱭᱫᱟᱭ᱾ ᱤᱧ ᱢᱟ ᱦᱟᱱᱮ 4 ᱵᱟᱡᱮ, ᱦᱮᱸ, 3:30 ᱵᱟᱡᱮ ᱠᱷᱚᱱᱟᱜ ᱜᱮ ᱱᱚᱛᱮ ᱨᱮᱜᱮ ᱢᱮᱱᱟᱧ ᱜᱮᱭᱟ, ᱱᱩᱠᱩ ᱠᱚᱧ ᱜᱩᱯᱤ ᱵᱟᱲᱟᱭᱮᱫ ᱠᱚᱣᱟ ᱟᱨ ᱧᱮᱞᱮᱫ ᱠᱚᱣᱟ᱾ ᱟᱨ ᱥᱟᱨᱡᱚᱢ ᱯᱟᱞᱟ ᱨᱮᱱᱟᱜ ᱠᱟᱛᱷᱟᱧ ᱞᱟᱹᱭᱮᱫ ᱛᱟᱵᱚᱱᱟ ᱥᱮ, ᱩᱱ ᱥᱚᱢᱚᱭ ᱤᱧ ᱟᱹᱜᱩ ᱵᱟᱲᱟ ᱟᱠᱚ ᱠᱟᱱ ᱛᱟᱦᱮᱸᱫ, ᱚᱱᱟ ᱥᱟᱠᱟᱢ ᱠᱚᱦᱚᱸ ᱥᱮ ᱯᱟᱹᱲᱩᱭᱮᱱᱟ᱾ ᱟᱫᱚ ᱮᱴᱟᱜ ᱮᱴᱟᱜ ᱥᱮᱨᱢᱟ ᱫᱚ ᱦᱟᱸᱜ ᱥᱮᱨᱢᱟ ᱡᱟᱹᱲᱤ ᱜᱚᱫ ᱠᱮᱭᱟ, ᱱᱚᱣᱟ ᱠᱚᱨᱮ ᱢᱟ ᱦᱟᱹᱨᱭᱟᱹᱲ ᱠᱚᱜᱼᱟ, ᱱᱩᱠᱩᱣᱟᱜ ᱡᱚᱢ ᱞᱟᱹᱜᱤᱫ ᱛᱮᱫᱚ ᱦᱟᱸᱜ ᱦᱩᱭ ᱥᱟᱹᱛ ᱠᱚᱜ ᱛᱟᱠᱚᱣᱟ᱾ ᱟᱫᱚ ᱱᱤᱭᱟᱹ ᱥᱮᱨᱢᱟ ᱫᱚ ᱪᱤᱠᱟᱹ ᱠᱟᱱᱟ ᱥᱮ ᱵᱟᱝ, ᱥᱮᱨᱢᱟ ᱡᱟᱹᱲᱤ ᱵᱟᱝ ᱦᱩᱭ ᱟᱠᱟᱱᱟ, ᱚᱱᱟ ᱠᱟᱨᱚᱱ ᱛᱮ ᱠᱟᱹᱴᱤᱡ ᱥᱚᱢᱚᱥᱥᱟ ᱦᱩᱭ ᱟᱠᱟᱱ ᱛᱟᱭᱟ, ᱟᱹᱰᱤ ᱠᱟᱹᱴᱤᱡ ᱠᱚ ᱨᱳᱜᱟ ᱜᱚᱫ ᱟᱠᱟᱱ ᱛᱟᱞᱮᱭᱟ ᱱᱩᱠᱩ᱾ ᱱᱚᱜᱼᱚ ᱱᱚᱝᱠᱟ ᱠᱚ ᱨᱳᱜᱟ ᱜᱚᱫ ᱟᱠᱟᱱ ᱛᱟᱞᱮᱭᱟ᱾ ᱟᱨ ᱵᱮᱲᱟ ᱢᱟ ᱯᱩᱨᱟᱹᱭ ᱦᱟᱹᱥᱩᱨ ᱟᱠᱟᱱ ᱛᱟᱵᱚᱱᱟ ᱛᱮᱦᱮᱧ ᱫᱚ᱾ ᱱᱚᱜᱼᱚᱭ ᱱᱚᱝᱠᱟ ᱠᱟᱛᱮ ᱜᱮ ᱦᱟᱸᱜ ᱡᱤᱵᱚᱱ ᱡᱟᱯᱚᱱ ᱠᱚ ᱯᱟᱨᱚᱢ ᱤᱫᱤ ᱦᱩᱭᱩᱜ ᱠᱟᱱᱟ᱾ ᱱᱚᱝᱠᱟ ᱫᱩᱠ ᱫᱚ ᱱᱩᱠᱩᱣᱟᱜ ᱜᱮ, ᱟᱞᱮᱭᱟᱜ ᱫᱚ ᱦᱟᱸᱜ ᱱᱩᱠᱩ ᱠᱚ ᱫᱩᱠ ᱞᱮᱱᱠᱷᱟᱱ ᱵᱷᱟᱹᱭ ᱟᱯᱱᱟᱨᱟᱜ ᱦᱚᱸ ᱫᱩᱠ ᱜᱮ ᱠᱟᱹᱴᱤᱡ ᱵᱩᱡᱷᱟᱹᱜᱼᱟ᱾ ᱟᱹᱰᱤ ᱪᱮᱦᱨᱟ ᱢᱚᱴᱟ ᱥᱚᱴᱟ ᱠᱚ ᱛᱟᱦᱮᱸ ᱠᱚᱜᱼᱟ, ᱠᱟᱹᱴᱤᱡ ᱠᱚ ᱪᱮᱫ ᱠᱚ ᱞᱟᱹᱭᱟ ᱠᱚ, ᱨᱳᱜᱟ ᱟᱠᱟᱱᱟ ᱠᱚ, ᱦᱮᱸ ᱥᱮ? ᱨᱳᱜᱟ ᱟᱠᱟᱱ ᱛᱟᱞᱮᱭᱟ ᱠᱚ, ᱜᱷᱟᱥ ᱠᱚᱦᱚᱸ ᱵᱟᱹᱱᱩᱜᱼᱟ᱾ ᱟᱨ ᱵᱟᱹᱫᱽ ᱵᱟᱹᱭᱦᱟᱹᱲ ᱠᱚᱨᱮ ᱦᱚᱸ ᱚᱱᱮ ᱦᱟᱹᱨᱭᱟᱹᱲ ᱜᱮ ᱢᱮᱱᱟᱜ ᱨᱮᱦᱚᱸ, ᱮᱱ ᱨᱮᱦᱚᱸ ᱢᱤᱫᱴᱟᱝ ᱥᱚᱢᱚᱥᱥᱟᱜ ᱠᱟᱱᱟ ᱪᱮᱫ, ᱚᱱᱟ ᱟᱲᱮ ᱟᱲᱮ ᱛᱮ ᱡᱟᱦᱟᱸ ᱜᱷᱟᱥ ᱠᱚ ᱛᱟᱦᱮᱸ ᱠᱚᱜᱼᱟ ᱥᱮ ᱤᱨᱚᱜ ᱞᱮᱠᱟ, ᱢᱟᱱᱮ ᱥᱟᱵ ᱤᱨᱚᱜ ᱞᱮᱠᱟ ᱢᱟ ᱱᱤᱛ ᱫᱷᱟᱹᱵᱤᱡ ᱛᱮ ᱵᱟᱝ ᱦᱩᱭ ᱟᱠᱟᱱᱟ, ᱚᱱᱟ ᱦᱚᱛᱮᱡ ᱛᱮ ᱠᱟᱹᱴᱤᱡ ᱥᱚᱢᱚᱥᱥᱟᱜ ᱠᱟᱱᱟ᱾ ᱱᱚᱝᱠᱟ ᱠᱟᱛᱮ ᱜᱮ ᱦᱟᱸᱜ ᱠᱤᱪᱷᱩ ᱫᱤᱱ ᱞᱮ ᱫᱚᱦᱚ ᱤᱫᱤ ᱠᱚᱣᱟ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ᱾ ᱟᱨ ᱱᱚᱛᱮ ᱢᱮᱰᱟᱢ ᱡᱮ ᱦᱚᱸᱜᱼᱚᱭ ᱩᱨ ᱦᱟᱹᱲᱩ? ᱚᱠᱟᱨᱮ? ᱤᱧ ᱫᱚ ᱵᱟᱹᱧ ᱧᱮᱞ ᱧᱟᱢᱟ᱾ ᱮ, ᱚᱠᱟᱨᱮ ᱦᱟᱹᱲᱩ? ᱦᱮᱸ? ᱦᱟᱹᱱᱤ ᱦᱟᱸᱰᱮ ᱢᱤᱫᱴᱟᱝ ᱦᱟᱹᱲᱩᱭ ᱦᱮᱡ ᱟᱠᱟᱱᱟᱭ, ᱦᱟᱹᱱᱤ ᱪᱮᱛᱟᱱ ᱨᱮ ᱫᱩᱲᱩᱵ ᱟᱠᱟᱱᱟᱭ, ᱟᱹᱰᱤ ᱪᱮᱛᱟᱱ ᱨᱮ᱾ ᱦᱟᱹᱱᱤ ᱧᱮᱞᱮ ᱛᱟᱵᱚᱱ ᱯᱮ, ᱦᱚᱸᱜᱼᱚᱭ᱾ ᱟᱹᱰᱤ ᱪᱮᱛᱟᱱ ᱨᱮ, ᱦᱚᱸᱜᱼᱚᱭ ᱡᱩᱢ ᱥᱩᱨᱮ ᱠᱟᱱ ᱛᱟᱵᱚᱱᱟ, ᱦᱚᱸᱜᱼᱚᱭ ᱦᱮᱡ ᱟᱠᱟᱱᱟᱭ, ᱟᱹᱰᱤ ᱪᱮᱛᱟᱱ ᱨᱮ ᱫᱩᱲᱩᱵ ᱟᱠᱟᱱᱟᱭ᱾ ᱟᱨ ᱚᱠᱚᱭ ᱨᱟᱜᱟᱭ? ᱦᱮᱸ? ᱵᱟᱦᱟᱭ ᱡᱚᱢ ᱫᱟ᱾ ᱟᱨ ᱚᱠᱚᱭ ᱨᱟᱜᱟᱭ ᱥᱮ? ᱵᱩᱡᱽ ᱫᱟᱲᱮᱭᱟᱜ ᱠᱟᱱᱟᱢ ᱛᱚ, ᱚᱠᱚᱭ ᱨᱟᱜᱟ? ᱚᱠᱚᱭ ᱨᱟᱜᱟᱭ? ᱤᱧ ᱫᱚ ᱵᱟᱝ᱾ ᱡᱷᱟᱢᱮᱞᱟ ᱱᱟᱢᱵᱟᱨ 3᱾ ᱱᱩᱭ ᱫᱚ ᱡᱷᱟᱢᱮᱞᱟ ᱱᱟᱢᱵᱟᱨ 1 ᱠᱟᱱ ᱛᱟᱵᱚᱱᱟᱭ᱾ ᱡᱷᱟᱢᱮᱞᱟ ᱱᱟᱢᱵᱟᱨ 2 ᱫᱚ ᱦᱩᱸᱜᱼᱩᱭ ᱱᱚᱰᱮ ᱠᱟᱹᱢᱤᱭᱮᱫᱟᱭ, ᱦᱩᱸᱜᱼᱩᱭ ᱡᱷᱟᱢᱮᱞᱟ ᱱᱟᱢᱵᱟᱨ 2᱾ ᱟᱨ ᱦᱟᱹᱱᱤ ᱦᱟᱸᱰᱮ 3 ᱫᱚ᱾ ᱦᱤᱡᱩᱜ ᱢᱮ, ᱦᱤᱡᱩᱜ ᱢᱮ᱾ ᱱᱟᱰᱮ ᱦᱮᱡ ᱞᱮᱱ ᱢᱮ, ᱟᱨ ᱱᱟᱰᱮ᱾ ᱤᱧ ᱫᱚ? ᱟᱢ ᱫᱚ 1, ᱡᱷᱟᱢᱮᱞᱟ ᱱᱟᱢᱵᱟᱨ, ᱱᱩᱭ ᱫᱚ 1 ᱠᱟᱱᱟᱭ᱾ ᱱᱩᱭ ᱫᱚ ᱡᱷᱟᱢᱮᱞᱟ ᱱᱟᱢᱵᱟᱨ 1, ᱟᱢ ᱫᱚ 2᱾ ᱟᱨ ᱦᱟᱹᱱᱤ 3 ᱦᱤᱡᱩᱜ ᱠᱟᱱᱟᱭ, ᱦᱩᱸᱜᱼᱩᱭ᱾ ᱡᱷᱟᱢᱮᱞᱟ ᱱᱟᱢᱵᱟᱨ 3, ᱱᱚᱣᱟ ᱫᱷᱟᱨᱮ ᱦᱤᱡᱩᱜ ᱢᱮ, ᱢᱮᱥᱮ, ᱢᱮᱥᱮ᱾ ᱩᱫᱩᱜ ᱟᱭᱟᱹᱧ᱾ ᱩᱱᱤ ᱫᱚ 3 ᱠᱟᱱᱟᱭ, ᱡᱷᱟᱢᱮᱞᱟ ᱱᱟᱢᱵᱟᱨ 3 ᱠᱟᱱ ᱛᱟᱵᱚᱱᱟ᱾ ᱟᱨ ᱚᱠᱚᱭ ᱜᱳᱞᱟᱭ ᱥᱮ ᱦᱟᱹᱱᱤ, ᱠᱚᱭᱚᱜ ᱮᱯᱮ᱾ ᱛᱤᱱᱟᱹᱜ ᱪᱮᱛᱟᱱ ᱨᱮ ᱢᱮᱱᱟᱭᱟ, ᱧᱮᱞ ᱠᱟᱱᱟ ᱵᱤᱱ ᱛᱚ? ᱱᱤ᱾ ᱯᱷᱳᱴᱳ ᱨᱮᱫᱚ ᱵᱟᱭ ᱧᱟᱢᱚᱜ ᱠᱟᱱᱟ᱾ ᱱᱩᱠᱩ ᱫᱚ ᱦᱩᱸᱜᱼᱩᱭ ᱡᱷᱟᱢᱮᱞᱟ ᱱᱟᱢᱵᱟᱨ 1, ᱦᱩᱸᱜᱼᱩᱭ 2, ᱦᱩᱸᱜᱼᱩᱭ ᱱᱚᱰᱮ 3᱾ ᱦᱮᱸᱫᱮ ᱜᱮᱛᱟᱭ ᱫᱚ ᱢᱮᱫ᱾ ᱦᱮᱸ, ᱵᱟᱠᱷᱟᱱ ᱱᱤ ᱪᱮᱛᱟᱱ ᱨᱮ ᱢᱮᱱᱟᱭᱟ, ᱱᱤ ᱟᱹᱰᱤ ᱪᱮᱛᱟᱱ ᱨᱮ ᱧᱮᱞᱚᱜ ᱠᱟᱱᱟᱭ᱾ ᱵᱟᱭ ᱫᱤᱥᱟᱹᱜ ᱠᱟᱱᱟ᱾ ᱩᱱᱤ ᱦᱮᱸᱫᱮ ᱜᱮ᱾ ᱩᱱᱤ ᱦᱮᱸᱫᱮ ᱜᱮ ᱫᱤᱥᱟᱹᱜ ᱠᱟᱱᱟᱭ, ᱩᱱᱤ ᱧᱮᱧᱟᱢ ᱠᱟᱫᱮᱭᱟ ᱯᱮ? ᱦᱮᱸ, ᱫᱤᱥᱟᱹᱜ ᱟᱨ ᱛᱮᱦᱮᱧ ᱫᱚᱵᱚᱱ ᱵᱟᱥᱟᱭᱮᱭᱟ, ᱦᱮᱸ? ᱦᱮᱸ? ᱵᱟᱥᱟᱜᱼᱟᱭ᱾ ᱚᱠᱚᱭ ᱴᱷᱮᱱᱮ ᱛᱟᱦᱮᱱᱟᱭ? ᱤᱧ ᱴᱷᱮᱱ ᱫᱚ ᱵᱟᱝ, ᱫᱟᱨᱮ ᱨᱮᱜᱮ ᱡᱟᱹᱯᱤᱫ᱾ ᱵᱟᱝ, ᱚᱲᱟᱜ ᱨᱮ ᱛᱟᱦᱮᱱᱟᱭ᱾ ᱚᱠᱚᱭ ᱴᱷᱮᱱ? ᱵᱟᱝ᱾ ᱦᱮᱸ? ᱚᱠᱚᱭ ᱴᱷᱮᱱᱮ ᱛᱟᱦᱮᱱᱟ? ᱪᱩᱨᱠᱟᱹ ᱛᱟᱠᱚ ᱴᱷᱮᱱ? ᱚᱸᱰᱮ ᱛᱟᱦᱮᱱᱟ᱾ ᱟᱯᱮ ᱴᱷᱮᱱ, ᱦᱮᱸ? ᱵᱟᱝ, ᱵᱟᱝ᱾ ᱛᱟᱦᱞᱮ ᱚᱠᱚᱭ ᱛᱟᱠᱚ ᱴᱷᱮᱱ? ᱚᱠᱚᱭ ᱴᱷᱮᱱ ᱛᱟᱦᱮᱱᱟᱭ?